ᱢᱟᱱᱮ ᱡᱚᱢ ᱨᱟᱡᱟ ᱫᱤᱥᱚᱢ ᱠᱚ ᱴᱤᱠᱤᱴ ᱠᱚᱢ ᱠᱟᱹᱴᱤ ᱴᱷᱤᱠ ᱞᱮᱜᱼᱟ? ᱠᱟᱹᱴᱤ ᱴᱷᱤᱠ ᱜᱮ᱾ ᱩᱱᱟᱹᱜ ᱰᱷᱮᱨ ᱫᱚ ᱠᱨᱤᱴᱤᱱᱤᱱ ᱛᱟᱢ 17 ᱛᱟᱦᱮᱸ ᱠᱟᱱ ᱫᱚ᱾ ᱚᱵᱚᱥᱛᱟ᱾ ᱡᱟᱦᱟᱸ ᱱᱤᱛᱚᱜ ᱪᱮᱫ ᱞᱮᱠᱟᱢ ᱵᱩᱡᱷᱟᱹᱣᱟ? ᱱᱤᱛᱚᱜ ᱮᱢ ᱵᱮᱥ ᱟᱠᱟᱱᱟ? ᱴᱷᱤᱠ ᱜᱮᱭᱟ᱾ ᱴᱷᱤᱠ ᱜᱮᱭᱟ ᱛᱚ? ᱴᱷᱤᱠ ᱜᱮᱭᱟ, ᱚᱱᱟ ᱠᱟᱴᱟ ᱠᱟᱹᱴᱤᱡ ᱤᱭᱟᱹ ᱧᱚᱜ ᱠᱟᱱᱟ᱾ ᱡᱷᱤᱢ ᱡᱷᱤᱢ ᱵᱚᱨᱱᱚ᱾ ᱵᱟᱝ, ᱢᱟᱱᱮ ᱱᱤᱭᱟᱹ ᱟᱫᱚ? ᱯᱮᱭᱟ ᱠᱟᱹᱴᱩᱵ ᱫᱚ ᱢᱟᱱᱮ ᱠᱟᱹᱢᱤ ᱜᱮ ᱵᱟᱭ ᱠᱟᱹᱢᱤ ᱜᱮ ᱵᱟᱭ ᱠᱟᱹᱢᱤ ᱠᱟᱱᱟ, ᱦᱮᱸ? ᱦᱮᱸ᱾ ᱟᱪᱪᱷᱟ, ᱚᱱᱟ ᱦᱚᱸᱵᱚᱱ ᱠᱟᱹᱢᱤ ᱦᱚᱪᱚᱭᱟ᱾ ᱛᱩᱠᱩᱱ ᱟᱠᱟᱱ ᱱᱤᱭᱟᱹ ᱜᱟᱹᱴ ᱠᱷᱚᱱ ᱱᱚᱛᱮ ᱞᱟᱛᱟᱨ ᱥᱮᱫ᱾ ᱟᱨ ᱱᱚᱝᱠᱟ ᱱᱚᱝᱠᱟ ᱫᱷᱟᱨᱟ ᱛᱟᱲᱟᱢ, ᱦᱮᱸ᱾ ᱵᱟᱜᱽ ᱰᱟᱹᱝᱨᱤ ᱞᱮᱠᱟᱭ ᱛᱟᱲᱟᱢᱮᱜᱼᱟ, ᱦᱮᱸ᱾ ᱥᱮᱯᱴᱮᱢᱵᱚᱨ 19 ᱨᱮᱵᱚ ᱮᱱᱴᱨᱤ ᱞᱮᱫ ᱢᱮ, ᱩᱱ ᱡᱚᱦᱚᱜ ᱛᱟᱢ ᱛᱟᱦᱮᱸ ᱠᱟᱱᱟ ᱠᱨᱤᱴᱤᱱᱟᱭᱤᱱ 17᱾ ᱦᱮᱸ ᱪᱮ? 6 ᱛᱟᱦᱮᱸ ᱠᱟᱱᱟ᱾ ᱚᱸᱰᱮ ᱚᱞ ᱟᱠᱟᱱ ᱫᱚ᱾ ᱡᱚᱛᱚ ᱚᱞ ᱟᱠᱟᱱᱟ, ᱦᱮᱸ ᱪᱮ? ᱡᱚᱛᱚ᱾ 17 ᱛᱟᱦᱮᱸ ᱠᱟᱱᱟ᱾ ᱤᱭᱩᱨᱤᱠ ᱮᱥᱤᱰ ᱛᱟᱭ ᱛᱟᱦᱮᱸ ᱠᱟᱱᱟ 6.15᱾ ᱢᱟᱱᱮ, ᱦᱳᱭ, ᱵᱟᱝ ᱴᱷᱤᱠ᱾ ᱮᱱᱠᱷᱟᱱ ᱱᱤᱛᱚᱜ ᱵᱤᱱ ᱴᱷᱤᱠ ᱜᱮᱭᱟ ᱛᱚ? ᱦᱮᱸ᱾ ᱴᱷᱤᱠ ᱜᱮᱭᱟ ᱵᱤᱱ, ᱱᱚᱨᱢᱟᱞ ᱟᱠᱟᱱᱟ ᱛᱚ? ᱛᱮᱦᱮᱧ ᱡᱚᱢ ᱠᱟᱛᱮ ᱟᱨ ᱢᱤᱫ ᱫᱷᱟᱣ ᱜᱟᱱ ᱡᱚᱢ ᱠᱟᱜ ᱵᱤᱱ᱾ ᱟᱨ ᱤᱱᱟᱹ ᱛᱟᱭᱚᱢ ᱫᱚ ᱵᱟᱝ ᱨᱮᱦᱚᱸ ᱦᱮᱢᱳᱜᱞᱳᱵᱤᱱ ᱵᱞᱟᱰ ᱠᱚ ᱛᱟᱵᱤᱱ ᱴᱷᱤᱠ ᱛᱮ ᱦᱮᱡ ᱨᱩᱣᱟᱹᱲ ᱟᱠᱟᱱᱟ᱾ ᱦᱮᱸ ᱪᱮ? ᱛᱚ ᱟᱨ ᱧᱩ ᱠᱚ ᱠᱟᱹᱴᱤᱡ ᱵᱚᱱᱫ ᱧᱚᱜ ᱫᱚᱨᱠᱟᱨᱚᱜᱼᱟ᱾ ᱵᱟᱹᱲᱤᱭᱟᱹ ᱨᱮᱵᱤᱱ ᱵᱟᱧᱪᱟᱣ ᱨᱩᱣᱟᱹᱲ ᱟᱠᱟᱱᱟ᱾ ᱦᱮᱸ ᱪᱮ? ᱢᱟᱱᱮ ᱡᱟᱦᱟᱸᱭ ᱠᱚ 17 ᱠᱚᱫᱚ ᱟᱹᱰᱤ ᱠᱚᱢᱤᱧ ᱵᱟᱧᱪᱟᱣ ᱟᱠᱟᱫ ᱠᱚᱣᱟ᱾ ᱚᱱᱠᱟᱱᱟᱜ ᱢᱤᱫᱴᱤᱡ 17, ᱦᱳᱭ, 17, 18 ᱠᱚᱫᱚ ᱟᱹᱰᱤ ᱠᱚᱢ ᱠᱚ ᱵᱟᱧᱪᱟᱣ ᱟᱠᱟᱱᱟ᱾ ᱟᱨ ᱟᱹᱰᱤ ᱠᱚᱢ ᱠᱚ ᱵᱟᱧᱪᱟᱣ ᱟᱠᱟᱱᱟ, ᱢᱟᱱᱮ ᱫᱚ ᱩᱱᱟᱹᱜ ᱰᱷᱮᱨ ᱠᱚᱦᱚᱸ ᱠᱚᱢ ᱠᱚ ᱥᱮᱴᱮᱨ ᱟᱠᱟᱱᱟ᱾ ᱰᱟᱠᱛᱚᱨ ᱠᱷᱟᱱᱟ ᱥᱮᱫ ᱠᱚ ᱪᱟᱵᱟ ᱟᱠᱟᱱᱟ᱾ ᱤᱧ ᱴᱷᱮᱱ ᱫᱚ ᱚᱱᱟ 8, 9 ᱰᱷᱮᱨ ᱛᱮ ᱰᱷᱮᱨ᱾ ᱛᱚ ᱟᱹᱵᱤᱱ 17, ᱱᱚᱣᱟ ᱢᱟᱲᱟᱝ ᱨᱮ ᱢᱤᱫᱴᱟᱝ 17 ᱜᱮ ᱛᱟᱦᱮᱸ ᱠᱟᱱᱟ, ᱵᱤᱡᱮᱛᱟᱲᱟ ᱵᱞᱚᱠ ᱨᱤᱱᱤᱡ᱾ ᱟᱨ ᱟᱹᱵᱤᱱ ᱱᱟᱜ ᱛᱮᱦᱮᱧ, ᱟᱯᱮ ᱫᱚ ᱚᱠᱟ ᱵᱞᱚᱠ? ᱟᱞᱮ ᱫᱚ ᱰᱩᱢᱩᱨᱤᱭᱟᱹ᱾ ᱰᱩᱢᱩᱨᱤᱭᱟᱹ ᱯᱨᱚᱠᱷᱚᱸᱰ, ᱡᱷᱟᱲᱠᱷᱚᱸᱰ᱾ ᱦᱳᱭ, ᱡᱷᱟᱲᱠᱷᱚᱸᱰ ᱜᱮ᱾ ᱦᱳᱭ, ᱟᱹᱵᱤᱱ 17᱾ ᱡᱟᱦᱳ, ᱟᱹᱵᱤᱱ ᱯᱩᱨᱟᱹ ᱵᱤᱱ ᱠᱞᱤᱭᱟᱨ ᱮᱱᱟ᱾ ᱚᱸᱰᱮ ᱦᱚᱸ ᱚᱱᱠᱟ ᱵᱤᱱ ᱰᱩᱢᱩᱨᱤᱭᱟᱹ ᱯᱨᱚᱠᱷᱚᱸᱰ ᱜᱮ ᱚᱱᱠᱟ ᱵᱤᱱ ᱚᱱᱠᱟ ᱜᱮᱞᱤᱧ ᱚᱞ ᱟᱠᱟᱫᱟ, ᱰᱩᱢᱩᱨᱤᱭᱟᱹ ᱯᱨᱚᱠᱷᱚᱸᱰ, ᱡᱷᱟᱲᱠᱷᱚᱸᱰ᱾ ᱦᱳᱭ᱾ ᱰᱩᱢᱩᱨᱤᱭᱟᱹ, ᱦᱳᱭ᱾ ᱠᱟᱥᱤᱵᱮᱲᱟ᱾ ᱦᱳᱭ, ᱠᱟᱥᱤᱵᱮᱲᱟ, ᱦᱳᱭ᱾ ᱦᱳᱭ, ᱦᱳᱭ, ᱦᱳᱭ᱾ ᱡᱟᱦᱳ, ᱮᱱᱠᱷᱟᱱ ᱟᱹᱵᱤᱱ ᱵᱚᱱ ᱮᱱᱴᱨᱤ ᱞᱮᱫ ᱵᱤᱱᱟ ᱥᱮᱯᱴᱮᱢᱵᱚᱨ ᱢᱟᱹᱦᱱᱟᱹ 19 ᱛᱟᱹᱨᱤᱠᱷ᱾ 19 ᱛᱟᱹᱨᱤᱠᱷ, ᱦᱮᱸ᱾ ᱚᱠᱴᱳᱵᱚᱨ, ᱱᱚᱵᱷᱮᱢᱵᱚᱨ᱾ ᱦᱮᱸ, ᱱᱤᱛ ᱱᱚᱵᱷᱮᱢᱵᱚᱨ᱾ ᱦᱮᱸ ᱥᱮ? ᱱᱚᱵᱷᱮᱢᱵᱚᱨ ᱱᱚᱜᱼᱚᱭ 19, 20, ᱢᱟᱱᱮ 2 ᱢᱟᱹᱦᱱᱟᱹ ᱠᱷᱚᱱ ᱱᱟᱥᱮ ᱜᱮ ᱰᱷᱮᱨ ᱟᱠᱟᱱᱟ᱾ ᱦᱮᱸ, ᱰᱷᱮᱨ ᱟᱠᱟᱱᱟ᱾ ᱡᱟᱦᱳ, ᱩᱱᱟᱹᱜ ᱰᱷᱮᱨ ᱵᱚᱱ ᱵᱮᱥ ᱠᱮᱫ ᱵᱮᱱᱟ, ᱟᱹᱰᱤ ᱵᱮᱥ᱾ ᱴᱷᱤᱠ, ᱱᱟᱯᱟᱭ᱾ ᱛᱚ, ᱛᱮᱦᱮᱧ ᱫᱚᱵᱤᱱ ᱤᱫᱤᱭᱟ ᱛᱚ? ᱦᱳᱭ᱾ ᱛᱮᱦᱮᱧ ᱫᱚ ᱛᱟᱹᱵᱤᱱ ᱩᱱᱟᱹᱜ ᱜᱟᱱ ᱫᱚ ᱵᱟᱝ ᱵᱤᱞᱚᱜᱼᱟ᱾ ᱟᱫᱚ ᱦᱳᱭ, ᱟᱹᱵᱤᱱ ᱚᱠᱟ ᱞᱮᱠᱟᱱᱟ, ᱦᱮᱸ ᱥᱮ? ᱟᱫᱚ ᱟᱹᱵᱤᱱ ᱪᱮᱛᱟᱱ ᱨᱮ᱾ ᱦᱳᱭ, ᱞᱟᱲ ᱛᱮᱜᱮ ᱩᱱᱟᱹᱜ ᱰᱷᱮᱨ ᱯᱮᱨᱮᱡ ᱮᱱᱟ, 11 ᱦᱩᱭᱱᱟ᱾ ᱡᱚᱢ ᱛᱮᱜᱮ ᱢᱮᱠᱟᱯ ᱱᱤᱛᱚᱜ ᱫᱚ᱾ ᱚᱱᱟ ᱨᱮᱫᱚ ᱵᱟᱵᱚ ᱮᱢᱟ ᱵᱤᱱᱟ᱾ ᱡᱟᱦᱳ᱾ ᱴᱷᱤᱠ ᱜᱮᱭᱟ᱾ ᱛᱚ ᱱᱩᱠᱤᱱ ᱫᱚ ᱵᱤᱱ ᱪᱤᱞᱤ ᱠᱤᱱ ᱦᱩᱭᱩᱜᱼᱟ? ᱦᱚᱧᱦᱟᱨ ᱵᱟᱵᱟ᱾ ᱪᱟᱸᱫᱚ ᱵᱚᱸᱜᱟ ᱜᱮ ᱱᱩᱠᱤᱱ ᱠᱟᱱᱟ᱾ ᱱᱩᱠᱤᱱ ᱴᱷᱤᱠ ᱡᱟᱭᱜᱟ ᱛᱮᱠᱤᱱ ᱟᱹᱜᱩ ᱠᱮᱫ ᱵᱤᱱᱟ᱾ ᱚᱱᱠᱟ ᱢᱟ ᱟᱹᱰᱤ ᱡᱟᱭᱜᱟ ᱠᱚ ᱨᱟᱨᱟᱱ ᱠᱟᱱᱟ᱾ ᱟᱹᱰᱤ ᱡᱟᱭᱜᱟ ᱨᱮᱠᱚ ᱢᱮᱱᱮᱜᱼᱟ, ᱢᱮᱱᱟ ᱠᱚ ᱚᱸᱰᱮ ᱫᱚ ᱰᱷᱮᱨ ᱯᱚᱭᱥᱟᱭ ᱤᱫᱤᱭᱟ, ᱯᱷᱳᱱ ᱵᱟᱭ ᱨᱟᱠᱟᱵᱟ, ᱟᱹᱰᱤ ᱡᱳᱨᱮ ᱵᱷᱟᱣ ᱜᱮᱭᱟ, ᱵᱷᱟᱹᱲᱩᱣᱟᱹ ᱜᱮᱭᱟᱭ, ᱚᱱᱠᱟ ᱠᱤᱪᱷᱩ᱾ ᱚᱱᱠᱟ ᱢᱟ ᱫᱚ ᱵᱟᱝᱟ, ᱟᱹᱞᱤᱧᱟᱜ ᱫᱚ ᱛᱤᱥ ᱚᱱᱠᱟᱱ ᱥᱚᱢᱚᱭ ᱨᱮᱵᱤᱱ ᱯᱷᱳᱱ ᱠᱷᱟᱱ ᱫᱚ ᱟᱹᱞᱤᱧ ᱫᱚ ᱵᱟᱹᱞᱤᱧ ᱯᱷᱳᱱ ᱠᱟᱛᱮ ᱜᱮ ᱛᱚ, ᱚᱸᱰᱮ ᱫᱚ ᱢᱤᱫ ᱫᱷᱟᱣ ᱞᱤᱧ ᱦᱤᱡᱩᱜ ᱠᱟᱱ ᱛᱟᱦᱮᱸᱫ, ᱥᱟᱯᱲᱟᱣ ᱴᱷᱤᱠ ᱞᱮᱱᱟᱞᱤᱧ᱾ ᱯᱷᱳᱱ ᱠᱮᱜᱼᱟ ᱞᱤᱧ, ᱩᱱ ᱥᱚᱢᱚᱭ ᱵᱤᱱ ᱢᱮᱱᱟ ᱟᱹᱞᱤᱧ ᱦᱟᱱᱮ ᱤᱭᱟᱹ ᱨᱮ ᱢᱮᱱᱟᱜ ᱞᱤᱧᱟ, ᱦᱳᱭ, ᱵᱟᱡᱟᱨ ᱥᱮ ᱤᱭᱟᱹ ᱨᱮ ᱚᱠᱟᱨᱮ ᱢᱮᱱᱟᱜ ᱵᱤᱱᱟ? ᱦᱳᱭ, ᱩᱱᱤ ᱪᱮᱫᱟᱜ ᱮᱢ ᱦᱤᱡᱩᱜᱼᱟ ᱪᱮ? ᱪᱮᱫᱟᱜ ᱞᱤᱧ ᱦᱤᱡᱩᱜᱼᱟ ᱵᱟᱠᱷᱟᱱ? ᱟᱨ ᱟᱹᱵᱤᱱ ᱜᱮ ᱢᱟ ᱞᱟᱹᱭ ᱵᱤᱱ, ᱟᱹᱵᱤᱱ ᱜᱩᱡᱩᱜ ᱠᱷᱚᱱ ᱵᱤᱱ ᱵᱟᱧᱪᱟᱣ ᱮᱱᱟ, ᱮᱱᱠᱷᱟᱱ ᱴᱷᱤᱠ ᱜᱮᱭᱟ, ᱱᱚᱣᱟ ᱡᱤᱭᱚᱱ ᱠᱤᱰᱱᱤ ᱠᱮᱭᱟᱨ ᱨᱮᱭᱟᱜ ᱨᱟᱱ ᱫᱚ ᱵᱷᱟᱹᱰᱩᱣᱟᱹ ᱜᱮᱭᱟ ᱪᱮ ᱵᱮᱥ ᱜᱮᱭᱟ? ᱴᱷᱤᱠ ᱜᱮᱭᱟ᱾ ᱵᱟᱪᱮ ᱜᱚᱢᱠᱮ? ᱟᱨ ᱱᱩᱭ ᱢᱟ ᱞᱟᱹᱭ ᱟᱵᱤᱱ ᱠᱟᱹᱱᱟᱹᱧ, ᱵᱟᱹᱵᱤᱱ ᱯᱟᱹᱛᱭᱟᱹᱜᱼᱟ᱾ ᱟᱹᱞᱤᱧ ᱚᱠᱟ ᱠᱚ ᱢᱮᱛᱟᱞᱤᱧ ᱠᱟᱱ ᱛᱟᱦᱮᱱᱟ, ᱦᱮᱸ ᱥᱮ? ᱟᱞᱮᱭᱟᱜ ᱢᱟ ᱚᱱᱟ ᱴᱟᱴᱟ ᱮᱢᱡᱤᱮᱢ, ᱦᱮᱸ ᱥᱮ? ᱦᱳᱭ, ᱦᱳᱭ, ᱦᱳᱭ᱾ ᱮᱱᱠᱷᱟᱱ ᱚᱸᱰᱮ ᱠᱷᱚᱱ ᱤᱫᱤᱭᱟᱞᱤᱧ ᱢᱮᱱᱛᱮ, ᱚᱸᱰᱮ ᱤᱫᱤᱭᱮᱭᱟ, ᱧᱮᱞ ᱢᱮ, ᱦᱮᱸ ᱥᱮ? ᱱᱩᱭ ᱢᱟ ᱮᱠᱫᱚᱢ ᱵᱮᱦᱩᱥ ᱟᱠᱟᱱ ᱫᱚᱠᱚ ᱜᱚᱢᱠᱮ, ᱞᱟᱹᱭ ᱟᱵᱤᱱ ᱠᱟᱹᱱᱟᱹᱧ᱾ ᱦᱳᱭ ᱛᱚ, ᱦᱳᱭ ᱛᱚ᱾ ᱮᱱᱠᱷᱟᱱ ᱚᱸᱰᱮ ᱠᱷᱚᱱ ᱚᱠᱟ ᱠᱚ ᱵᱷᱮᱡᱟ ᱞᱤᱧᱟ? ᱨᱟᱸᱪᱤ᱾ ᱨᱟᱸᱪᱤ ᱠᱚ ᱵᱷᱮᱡᱟ ᱵᱤᱱᱟ? ᱨᱟᱸᱪᱤ ᱠᱚ ᱵᱷᱮᱡᱟ ᱞᱤᱧᱟ, ᱚᱱᱟ ᱨᱤᱢᱥ᱾ ᱮᱱᱠᱷᱟᱱ ᱟᱹᱞᱤᱧ ᱞᱤᱧ ᱢᱮᱱᱟ, ᱱᱩᱭ ᱢᱟ ᱚᱠᱚᱭ ᱦᱚᱨᱦᱚᱭᱟ ᱟᱨ ᱚᱠᱚᱭ ᱚᱱᱠᱟᱭᱟ, ᱦᱮᱸ ᱥᱮ? ᱦᱟᱸᱰᱮ ᱠᱷᱚᱱ ᱦᱟᱸᱰᱮ ᱚᱠᱟ ᱨᱮᱵᱤᱱ ᱤᱫᱤᱭᱟ, ᱦᱮᱸ ᱥᱮ? ᱮᱱᱠᱷᱟᱱ ᱚᱸᱰᱮ ᱡᱩᱫᱤ ᱵᱟᱹᱞᱤᱧ ᱤᱫᱤᱭᱟ, ᱴᱷᱤᱠ ᱜᱮᱭᱟ, ᱟᱹᱞᱤᱧ ᱞᱤᱧ ᱡᱷᱟᱲᱜᱨᱟᱢ ᱞᱤᱧ ᱤᱫᱤᱭᱟ᱾ ᱡᱷᱟᱲᱜᱨᱟᱢ ᱠᱷᱚᱱ ᱚᱱᱟ ᱠᱳᱞᱠᱟᱛᱟ ᱠᱚ ᱵᱷᱮᱡᱟ ᱞᱤᱧᱟ᱾ ᱦᱳᱭ, ᱦᱳᱭ, ᱦᱳᱭ᱾ ᱚᱱᱟ ᱠᱷᱚᱱ ᱫᱚ ᱱᱟᱦᱟᱜ ᱮᱴᱟᱜ ᱢᱟ ᱵᱟᱝ᱾ ᱵᱟᱝ, ᱵᱟᱝ, ᱱᱩᱭ ᱯᱚᱡᱤᱥᱚᱱ ᱨᱮ ᱜᱤᱛᱤᱡ ᱟᱨ ᱜᱤᱛᱤᱡ ᱨᱮᱜᱮ ᱢᱮᱱᱟᱭᱟ, ᱡᱚᱢ ᱧᱩ ᱵᱟᱝ, ᱦᱮᱸ ᱥᱮ, 15 ᱫᱤᱱ ᱡᱚᱢ ᱧᱩ ᱵᱟᱝ᱾ ᱦᱳᱭ ᱛᱚ, ᱦᱳᱭ ᱛᱚ, ᱦᱮᱸ? ᱦᱳᱭ ᱛᱚ, ᱦᱳᱭ ᱛᱚ᱾ ᱚᱱᱟ ᱯᱟᱭᱤᱯ ᱛᱮᱜᱮ ᱡᱟᱦᱟᱸ ᱛᱤᱱᱟᱹᱜ ᱟᱹᱵᱤᱱᱟᱜ ᱨᱟᱱ ᱤᱫᱤ ᱦᱚᱸ, ᱢᱟᱲᱟᱝ ᱫᱚ ᱯᱟᱭᱤᱯ ᱛᱮᱜᱮ ᱞᱤᱧ ᱠᱷᱟᱣᱟᱭ ᱠᱟᱱ ᱯᱟᱭᱤᱯ ᱛᱮᱜᱮ? ᱯᱟᱭᱤᱯ ᱛᱮᱜᱮ, ᱵᱟᱠᱷᱟᱱ ᱯᱟᱭᱤᱯ ᱠᱷᱚᱱ ᱜᱮ ᱵᱟᱹᱱᱩᱜᱼᱟ᱾ ᱟᱪᱪᱷᱟ, ᱟᱪᱪᱷᱟ᱾ ᱵᱟᱹᱵᱤᱱ ᱯᱟᱹᱛᱭᱟᱹᱜᱼᱟ, ᱯᱟᱭᱤᱯ ᱛᱮᱜᱮ ᱞᱤᱧ ᱠᱷᱟᱣᱟᱭ ᱠᱟᱱ ᱛᱟᱦᱮᱱᱟ᱾ ᱦᱮᱸ᱾ ᱟᱨ ᱚᱱᱟ ᱦᱚᱸ ᱪᱮᱫ ᱞᱮ ᱠᱷᱟᱣᱟᱭ ᱠᱟᱱ ᱛᱟᱦᱮᱱᱟ? ᱦᱚᱨᱞᱤᱠᱥ ᱪᱷᱟᱲᱟ ᱫᱚ ᱪᱮᱫ ᱦᱚᱸ ᱵᱟᱝ᱾ ᱮ ᱵᱟᱵᱟ ᱨᱮ᱾ ᱦᱚᱨᱞᱤᱠᱥ᱾ ᱯᱟᱭᱤᱯ ᱛᱮᱜᱮ ᱡᱟᱦᱟᱱᱟᱜ, ᱦᱮᱸ? ᱦᱚᱸ, ᱯᱟᱭᱤᱯ ᱛᱮᱜᱮ᱾ ᱚᱱᱟ ᱛᱟᱭᱚᱢ ᱞᱟᱥᱴ ᱨᱮ ᱚᱱᱟ ᱤᱭᱟᱹ, ᱚᱱᱟ ᱨᱟᱱ ᱟᱹᱵᱤᱱᱟᱜ ᱫᱚ ᱯᱟᱞᱮᱱ ᱯᱮ ᱯᱩᱱ ᱫᱤᱱ ᱞᱤᱧ ᱠᱷᱟᱣᱟ ᱞᱮᱫᱟ᱾ ᱛᱟᱭᱚᱢ ᱚᱱᱟ ᱯᱟᱭᱤᱯ ᱛᱮᱜᱮ ᱟᱵᱚᱣᱟᱜ ᱨᱟᱱ ᱦᱚᱸ ᱡᱚᱢ ᱦᱚᱪᱚ ᱞᱮᱫᱮᱭᱟ ᱵᱤᱱ? ᱟᱨ ᱵᱟᱠᱷᱟᱡ ᱫᱚ᱾ ᱮᱦᱚᱵ ᱫᱚ? ᱮᱦᱚᱵ ᱫᱚ ᱵᱟᱠᱷᱟᱡ ᱫᱚ᱾ ᱟᱪᱪᱷᱟ᱾ ᱯᱟᱭᱤᱯ ᱜᱮ ᱚᱸᱰᱮ ᱞᱤᱧ ᱥᱟᱢᱵᱟᱣ ᱟᱨ ᱱᱚᱛᱮ ᱠᱷᱚᱱ ᱯᱩᱥ ᱜᱚᱫ ᱠᱟᱜᱼᱟ ᱵᱤᱱ᱾ ᱯᱩᱥ ᱜᱚᱫ ᱠᱟᱜᱼᱟ ᱵᱤᱱ᱾ ᱦᱳᱭ ᱛᱚ᱾ ᱚᱱᱟ ᱚᱵᱚᱥᱛᱷᱟ ᱫᱚ ᱚᱠᱚᱭ ᱦᱚᱸ ᱵᱟᱠᱚ ᱯᱟᱹᱛᱭᱟᱹᱜᱼᱟ᱾ ᱦᱳᱭ, ᱦᱚᱯᱚᱱ ᱮᱨᱟ ᱡᱟᱶᱟᱭ ᱜᱚᱢᱠᱮ ᱠᱟᱛᱷᱟ ᱠᱟᱱᱟ᱾ ᱛᱚᱵᱮ? ᱛᱟᱭᱚᱢ ᱚᱱᱟᱛᱮ ᱚᱱᱟ ᱫᱚ ᱚᱪᱚᱜ ᱠᱟᱜ ᱛᱟᱹᱞᱤᱧ ᱛᱟᱭᱚᱢ, ᱟᱨ ᱱᱚᱝᱠᱟᱜ ᱠᱟᱱ ᱛᱟᱦᱮᱱᱟ ᱥᱮ ᱜᱚ ᱜᱚᱢᱠᱮ, ᱮᱠᱫᱚᱢ ᱦᱮᱸᱠᱚᱜ ᱠᱟᱱ ᱛᱟᱦᱮᱱᱟ ᱯᱩᱨᱟᱹ᱾ ᱟᱪᱪᱷᱟ, ᱦᱮᱸᱠᱚᱜ᱾ ᱦᱮᱸ, ᱦᱮᱸ, ᱦᱮᱸ᱾ ᱦᱮᱸᱠᱚᱜ ᱵᱚᱞᱮ ᱦᱮᱸᱠᱚᱜ, ᱮᱠᱫᱚᱢ ᱱᱚᱝᱠᱟ, ᱮᱠᱫᱚᱢ ᱯᱩᱨᱟᱹ, ᱮᱠᱫᱚᱢ ᱯᱩᱨᱟᱹ᱾ ᱦᱮᱸ᱾ ᱩᱱᱤ ᱞᱟᱹᱭ ᱞᱮᱱ ᱠᱷᱟᱱ ᱥᱮ ᱱᱚᱰᱮ ᱰᱩᱵᱤ ᱨᱮ ᱯᱩᱴᱩᱨ ᱞᱮᱱ ᱜᱮ ᱛᱟᱦᱮᱱᱟ, ᱚᱱᱟ ᱜᱷᱟᱣ ᱦᱚᱸ ᱠᱟᱹᱴᱤᱡ ᱵᱟᱭ ᱵᱮᱥ ᱟᱠᱟᱱᱟ᱾ ᱜᱤᱛᱤᱡ ᱜᱤᱛᱤᱡ ᱛᱮ? ᱜᱤᱛᱤᱡ ᱛᱮ, ᱱᱚᱝᱠᱟ ᱦᱮᱠᱚᱜ ᱛᱮ᱾ ᱦᱮᱠᱚᱜ ᱛᱮ, ᱦᱳᱭ ᱛᱚ, ᱩᱱᱤ ᱦᱤᱞᱟᱹᱜ ᱫᱚᱭ᱾ ᱦᱮᱸ᱾ ᱟᱨ ᱚᱸᱰᱮ 15 ᱫᱤᱱ ᱢᱟ ᱤᱭᱟᱹ ᱨᱮ, ᱰᱚᱠᱴᱚᱨ ᱠᱷᱟᱱᱟ ᱨᱮᱜᱮ ᱞᱤᱧ ᱫᱚᱦᱚ ᱞᱮᱫᱮ ᱛᱟᱦᱮᱱᱟ᱾ ᱦᱳᱭ ᱛᱚ᱾ ᱦᱳᱭ, ᱠᱟᱛᱷᱟ ᱠᱟᱛᱷᱟ᱾ ᱡᱟᱦᱳ, ᱵᱮᱥ ᱮᱱᱟ ᱵᱤᱱ, ᱱᱟᱯᱟᱭ, ᱚᱱᱟ ᱜᱮ ᱢᱟᱨᱟᱝ ᱠᱟᱛᱷᱟ᱾ ᱟᱫᱚ ᱡᱚᱢ ᱧᱩ ᱜᱮ ᱱᱟᱦᱟᱜ ᱠᱟᱹᱴᱤᱡ᱾ ᱡᱚᱢ ᱧᱩ ᱫᱚ ᱪᱮᱫ? ᱦᱳᱭ, ᱪᱮᱫ ᱠᱚ ᱡᱚᱢᱟᱭ ᱚᱱᱟ ᱠᱚᱜᱮ ᱱᱟᱦᱟᱜ᱾ ᱱᱤᱛᱚᱜ ᱫᱚ ᱚᱱᱟ ᱦᱚᱨᱞᱤᱠᱥ ᱠᱚᱫᱚ ᱵᱟᱝ ᱜᱮ? ᱦᱚᱨᱞᱤᱠᱥ ᱢᱟ ᱵᱟᱹᱞᱤᱧ ᱠᱷᱟᱣᱟ ᱠᱟᱫᱮᱭᱟ, ᱡᱚᱠᱷᱚᱱ ᱚᱱᱟ ᱯᱟᱭᱤᱯ ᱛᱮᱞᱤᱧ ᱠᱷᱟᱣᱟ ᱞᱮᱫᱮᱭᱟ ᱥᱮ, ᱩᱱ ᱥᱚᱢᱚᱭ ᱜᱮ᱾ ᱛᱟᱭᱚᱢ ᱢᱟ ᱨᱩᱴᱤ ᱜᱮᱞᱤᱧ ᱠᱷᱟᱣᱟᱭ ᱠᱟᱱ ᱛᱟᱦᱮᱸᱫ᱾ ᱦᱳᱭ, ᱦᱳᱭ᱾ ᱨᱩᱴᱤ, ᱫᱟᱠᱟ, ᱮᱢᱟᱱ ᱛᱮᱢᱟᱱ, ᱵᱟᱥ ᱱᱤᱛᱚᱜ ᱫᱚ ᱜᱤᱫᱽᱨᱟᱹ ᱯᱤᱫᱽᱨᱟᱹ ᱠᱚ ᱧᱮᱞ ᱠᱚᱢᱟ᱾ ᱟᱨ ᱜᱤᱫᱽᱨᱟᱹ ᱯᱤᱫᱽᱨᱟᱹ ᱠᱚ ᱢᱮᱱᱟᱜ ᱠᱚᱣᱟ ᱥᱮ ᱵᱟᱝᱟ? ᱢᱮᱱᱟᱭᱟ ᱜᱚᱝᱠᱮ, ᱞᱟᱹᱭ ᱟᱵᱤᱱ ᱠᱟᱹᱱᱟᱹᱧ, ᱩᱱᱤ ᱜᱚᱲᱚᱢ ᱜᱤᱫᱽᱨᱟᱹ ᱦᱟᱱᱟ ᱤᱭᱟᱹ, ᱠᱚᱲᱟ ᱜᱤᱫᱽᱨᱟᱹ ᱥᱮ ᱠᱩᱲᱤ ᱜᱤᱫᱽᱨᱟᱹ? ᱠᱚᱲᱟ ᱜᱤᱫᱽᱨᱟᱹ᱾ ᱳᱦᱳ᱾ ᱴᱟᱴᱟ ᱤᱭᱟᱹ ᱨᱮ ᱢᱮᱱᱟᱭᱟ, ᱥᱳᱱᱟᱨᱤ ᱨᱮ᱾ ᱦᱳᱭ ᱛᱚ, ᱢᱟᱨᱟᱝ ᱧᱚᱜ ᱠᱟᱱᱟᱭ? ᱢᱟᱨᱟᱝ ᱫᱚ ᱪᱮᱫ? 8 ᱠᱞᱟᱥ ᱨᱮ ᱯᱟᱲᱦᱟᱜ ᱠᱟᱱᱟ ᱛᱚ᱾ ᱦᱳᱭ, ᱡᱩᱣᱟᱹᱱ ᱟᱠᱟᱱᱟᱭ ᱛᱚᱵᱮ᱾ ᱡᱩᱣᱟᱹᱱ ᱟᱠᱟᱱ ᱵᱟᱠᱷᱟᱱ ᱛᱚ᱾ ᱩᱱᱤ ᱱᱩᱭ ᱥᱤᱨᱤᱭᱟᱥ ᱠᱷᱟᱹᱛᱤᱨ ᱛᱮ ᱩᱱᱤ ᱦᱚᱸ ᱱᱤᱭᱟᱹ ᱟᱹᱜᱩ ᱞᱮᱫᱮ ᱛᱟᱦᱮᱱᱟ᱾ ᱦᱳᱭ ᱛᱚ, ᱦᱳᱭ ᱛᱚ, ᱦᱳᱭ ᱛᱚ᱾ ᱪᱮᱫ ᱞᱮᱠᱟ ᱢᱮ? ᱱᱩᱭ ᱦᱚᱸ ᱢᱮᱱᱟ ᱟᱹᱜᱩᱭ ᱢᱮ᱾ ᱴᱷᱤᱠ ᱜᱮᱭᱟ, ᱟᱹᱜᱩ ᱠᱮᱫᱮᱭᱟᱞᱤᱧ᱾ ᱟᱯᱮ ᱡᱮᱢᱚᱱ ᱟᱯᱮᱭᱟᱜ ᱢᱟ ᱱᱟᱦᱟᱜ ᱤᱭᱟᱹ ᱜᱮ, ᱵᱷᱩᱵᱽᱱᱮᱥᱚᱨ ᱜᱮ ᱱᱟᱦᱟᱜ᱾ ᱦᱮᱸ, ᱟᱨ ᱟᱞᱮᱭᱟᱜ ᱫᱚ ᱱᱟᱦᱟᱜ ᱚᱱᱮ ᱤᱭᱟᱹ ᱨᱮ᱾ ᱨᱟᱸᱪᱤ᱾ ᱨᱟᱸᱪᱤ ᱫᱚ ᱟᱹᱰᱤ ᱠᱚᱢ ᱱᱟᱦᱟᱜ, ᱚᱱᱟ ᱴᱟᱴᱟ᱾ ᱴᱟᱴᱟ᱾ ᱡᱟᱦᱟᱸᱭᱟᱜ ᱨᱟᱸᱪᱤ ᱨᱮᱱᱟᱜ ᱡᱳᱜᱟᱡᱳᱜᱽ ᱢᱮᱱᱟᱜᱼᱟ ᱚᱸᱰᱮ᱾ ᱦᱳᱭ, ᱞᱟᱦᱟ ᱥᱮ ᱚᱱᱟ